ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱫᱤᱥᱚᱢ ᱨᱮᱭᱟᱜ ᱯᱚᱨᱤᱠᱟᱴᱷᱟᱢ ᱯᱟᱦᱴᱟ ᱨᱮ ᱢᱟᱨᱟᱝ ᱵᱚᱱᱚᱫᱚᱞ ᱟᱹᱜᱩᱭ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱟᱭᱢᱟ ᱫᱷᱟᱯ ᱡᱳᱜᱟᱡᱳᱜᱽ ᱵᱮᱵᱚᱥᱛᱷᱟ ᱨᱮᱭᱟᱜ ᱡᱟᱹᱛᱤᱭᱟᱹ ᱢᱟᱥᱴᱟᱨ ᱯᱞᱟᱱ ᱯᱤᱮᱢ ᱜᱚᱛᱤᱥᱚᱠᱛᱤ ᱨᱮᱭᱟᱜ ᱛᱮᱦᱮᱧ ᱮ ᱮᱛᱚᱦᱚᱵ ᱟᱠᱟᱫᱟ᱾ ᱱᱟᱣᱟ ᱫᱤᱞᱞᱤ ᱨᱮᱭᱟᱜ ᱯᱨᱚᱜᱚᱛᱤ ᱢᱚᱭᱫᱟᱱ ᱨᱮ ᱤᱱᱰᱤᱭᱟ ᱴᱨᱮᱰ ᱯᱨᱚᱢᱳᱥᱚᱱ ᱚᱨᱜᱟᱱᱟᱭᱡᱮᱥᱚᱱ ᱨᱮᱭᱟᱜ ᱱᱟᱣᱟ ᱩᱱᱩᱫᱩᱜ ᱠᱚᱢᱯᱞᱮᱠᱥ ᱨᱮᱭᱟᱜ ᱦᱚᱸ ᱩᱱᱤ ᱫᱚᱭ ᱩᱰᱷᱟᱹᱣ ᱟᱠᱟᱫᱟ᱾ ᱢᱟᱨᱟᱝ ᱢᱚᱱᱛᱨᱤ ᱢᱮᱱ ᱟᱠᱟᱫᱟ, ᱡᱟᱹᱛᱤᱭᱟᱹ ᱢᱟᱥᱴᱟᱨ ᱯᱞᱟᱱ 21 ᱥᱮᱨᱢᱟ ᱨᱮ ᱵᱷᱟᱨᱚᱛ ᱫᱚ ᱟᱭᱢᱟ ᱛᱮᱠᱷᱟᱨ ᱡᱳᱜᱟᱡᱳᱜᱽ ᱟᱨ ᱛᱟᱭᱚᱢ ᱫᱟᱨᱟᱢ ᱯᱤᱲᱦᱤ ᱨᱮ ᱯᱚᱨᱤᱠᱟᱴᱷᱟᱢ ᱨᱮ ᱜᱚᱛᱤ ᱫᱟᱲᱮᱭ ᱡᱚᱜᱟᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱟᱹᱭᱩᱨ ᱛᱮ ᱢᱚᱱᱛᱨᱤ ᱢᱟᱱᱰᱮᱨᱟᱜ ᱫᱩᱯᱲᱩᱵ ᱨᱮ ᱦᱚᱞᱟᱱᱚᱜ ᱱᱚᱣᱟ ᱯᱨᱚᱥᱛᱟᱵ ᱫᱚ ᱚᱱᱩᱢᱳᱫᱚᱱ ᱟᱠᱟᱱᱟ᱾ ᱡᱟᱹᱛᱤᱭᱟᱹ ᱥᱤᱠᱷᱱᱟᱹᱛ ᱱᱤᱛᱤ ᱠᱚ ᱥᱟᱶ ᱥᱚᱢᱚᱡᱚᱥ ᱫᱚᱦᱚ ᱠᱟᱛᱮ ᱫᱤᱥᱚᱢ ᱨᱮᱭᱟᱜ ᱞᱟᱠᱪᱟᱨ ᱟᱨ ᱫᱚᱥᱛᱩᱨ ᱠᱚ ᱨᱮᱭᱟᱜ ᱠᱟᱛᱷᱟ ᱫᱤᱥᱟᱹ ᱫᱚᱦᱚ ᱠᱟᱛᱮ ᱯᱟᱹᱴᱷᱩᱣᱟᱹ ᱠᱚᱣᱟᱜ ᱟᱹᱭᱩᱨ ᱨᱮ ᱠᱷᱮᱢᱚᱛᱟ ᱮᱢ, ᱦᱩᱠᱩᱢ ᱵᱟᱛᱟᱣ ᱥᱟᱶᱛᱮ ᱡᱩᱫᱟᱹ ᱡᱩᱫᱟᱹ ᱵᱤᱥᱚᱭ ᱵᱟᱵᱚᱛ ᱨᱮ ᱥᱚᱨᱠᱟᱨ ᱫᱚ ᱡᱳᱨ ᱮ ᱮᱢᱮᱫ ᱠᱟᱱᱟ᱾ ᱢᱟᱯᱩᱪᱮ ᱟᱹᱫᱤᱵᱟᱹᱥᱤ ᱠᱚ ᱥᱟᱶᱛᱮ ᱫᱚᱜ ᱫᱟᱨᱟᱢ ᱯᱷᱟᱹᱫ ᱠᱚᱣᱟᱜ ᱞᱟᱹᱲᱦᱟᱹᱭ ᱛᱟᱯᱟᱢ ᱠᱷᱟᱹᱛᱤᱨ ᱯᱚᱨᱤᱥᱛᱷᱤᱛᱤ ᱟᱹᱰᱤ ᱜᱮ ᱵᱟᱹᱲᱤᱡ ᱮᱱ ᱨᱮ ᱪᱤᱞᱤ ᱨᱮᱱ ᱨᱟᱥᱴᱨᱚᱯᱚᱛᱤ ᱢᱟᱱᱚᱛᱟᱱ ᱥᱮᱵᱟᱥᱛᱤᱭᱟᱱ ᱯᱤᱱᱮᱨᱟ ᱫᱚ ᱛᱮᱦᱮᱧ ᱡᱚᱨᱩᱨᱤ ᱚᱵᱚᱥᱛᱷᱟᱭ ᱪᱷᱟᱹᱴᱭᱟᱹᱨ ᱟᱠᱟᱫᱟ᱾ ᱫᱟᱹᱠᱷᱤᱱ ᱨᱮᱭᱟᱜ ᱵᱟᱨᱭᱟ ᱯᱨᱚᱫᱮᱥ ᱨᱮ ᱥᱮᱱᱟ ᱯᱷᱟᱹᱫ ᱠᱚ ᱟᱬᱜᱚ ᱟᱠᱟᱫ ᱠᱚᱣᱟ᱾ ᱦᱟᱯᱲᱟᱢ ᱠᱚᱣᱟᱜ ᱡᱩᱢᱤ ᱡᱟᱭᱜᱟ ᱨᱩᱣᱟᱹᱲ ᱠᱟᱜ ᱟᱨ ᱥᱟᱭᱚᱛᱛᱚ ᱥᱟᱥᱚᱱ ᱫᱟᱹᱵᱤ ᱛᱮ ᱢᱟᱯᱩᱪᱮ ᱫᱤᱥᱩᱣᱟᱹ ᱫᱚ ᱞᱟᱲᱟᱣᱱᱟ ᱠᱚ ᱪᱟᱞᱟᱣ ᱟᱹᱜᱩᱭᱮᱫ ᱠᱟᱱᱟ᱾ ᱢᱮᱱ ᱛᱚᱨᱟ ᱜᱟᱱᱚᱜᱼᱟ, ᱢᱟᱯᱩᱪᱮ ᱫᱚ ᱪᱤᱞᱤ ᱨᱮᱱ ᱦᱟᱯᱲᱟ ᱟᱹᱫᱤᱵᱟᱹᱥᱤ ᱜᱩᱴ ᱠᱟᱱᱟ ᱠᱚ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱠᱚᱣᱟᱜ ᱞᱮᱠᱷᱟ ᱫᱚ ᱰᱷᱮᱨ ᱜᱮ ᱵᱟᱹᱲᱛᱤ ᱟᱠᱟᱱᱟ᱾ ᱛᱟᱞᱟᱱ ᱦᱚᱲᱢᱚ ᱥᱟᱶᱟᱨ ᱫᱚᱯᱛᱚᱨᱟᱜ ᱛᱮᱦᱮᱧᱟᱜ ᱨᱤᱯᱳᱨᱴ ᱞᱮᱠᱟᱛᱮ ᱯᱟᱨᱚᱢᱮᱱ 24 ᱴᱟᱲᱟᱝ ᱨᱮ 15,823 ᱡᱚᱱᱟ ᱠᱚᱨᱳᱱᱟ ᱨᱩᱣᱟᱹ ᱛᱮᱠᱚ ᱡᱟᱹᱵᱩᱱ ᱟᱠᱟᱱᱟ, ᱡᱟᱦᱟᱸ ᱫᱚ ᱦᱚᱞᱟᱱᱟᱜ ᱛᱩᱞᱱᱟ ᱨᱮ ᱥᱟᱭᱠᱟᱲᱟ 10 ᱦᱤᱸᱥ ᱵᱟᱹᱲᱛᱤᱭᱟ᱾ ᱜᱚᱡ ᱟᱠᱟᱱᱟ ᱠᱚ 226 ᱡᱚᱱᱟ᱾ ᱱᱚᱛᱮ ᱛᱮᱦᱮᱧ ᱥᱮᱛᱟᱜ ᱦᱟᱹᱵᱤᱡ ᱛᱮ ᱫᱤᱥᱚᱢ ᱨᱮ 96 ᱠᱟᱨᱳᱲ 43 ᱞᱟᱠᱷ 79 ᱦᱟᱡᱟᱨ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱡᱟᱹᱱᱟᱹᱛᱤᱭᱟᱹᱨᱤ ᱠᱟᱹᱣᱰᱤ ᱢᱩᱨᱟᱹᱭ IMF ᱮ ᱢᱮᱱ ᱟᱠᱟᱫᱟ ᱡᱮ ᱵᱷᱟᱨᱚᱛ ᱫᱚ ᱫᱩᱱᱤᱭᱟᱹ ᱨᱮ ᱧᱩᱢᱟᱱᱟᱜ ᱞᱟᱦᱟᱱᱛᱤᱜᱟᱨ ᱠᱟᱹᱣᱰᱤ ᱱᱤᱛᱤ ᱞᱮᱠᱟᱛᱮ ᱨᱟᱠᱟᱵ ᱦᱤᱡᱩᱜ ᱠᱟᱱᱟ᱾ ᱛᱚᱸᱜᱮ ᱠᱟᱹᱣᱰᱤ ᱵᱟᱹᱪᱷᱨᱤ ᱨᱮ ᱩᱛᱱᱟᱹᱣ ᱨᱮᱭᱟᱜ ᱵᱟᱹᱰ ᱥᱟᱭᱠᱟᱲᱟ 9.5 ᱦᱩᱭᱩᱜᱼᱟ ᱢᱮᱱᱛᱮ ᱞᱟᱹᱭ ᱟᱠᱟᱱᱟ᱾ ᱵᱤᱥᱥᱚ ᱠᱟᱹᱣᱰᱤ ᱱᱤᱛᱤ ᱫᱚ ᱠᱚᱨᱳᱱᱟ ᱚᱛᱤᱢᱟᱨᱤ ᱢᱚᱱᱫᱟ ᱠᱷᱚᱱ ᱵᱟᱹᱭ ᱵᱟᱹᱭ ᱛᱮ ᱞᱟᱦᱟᱜ ᱠᱟᱱᱟ ᱢᱮᱱᱛᱮ IMF ᱮ ᱢᱮᱱ ᱟᱠᱟᱫᱟ᱾ ᱛᱟᱞᱟᱱ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ ᱜᱟᱯᱟ ᱢᱟᱨᱠᱤᱱ ᱠᱟᱹᱣᱰᱤ ᱫᱚᱯᱛᱚᱨ ᱨᱮᱱ ᱥᱚᱪᱤᱵᱽ ᱢᱟᱱᱚᱛᱟᱱ ᱡᱮᱱᱮᱴ ᱭᱮᱞᱮᱱ ᱥᱟᱶ ᱵᱷᱟᱨᱚᱛ ᱨᱮᱭᱟᱜ ᱠᱟᱹᱣᱰᱤ ᱱᱤᱛᱤ ᱟᱨ ᱠᱟᱹᱣᱰᱤ ᱦᱤᱸᱥᱫᱟᱹᱨᱤᱭᱟᱹ EFP ᱫᱩᱯᱲᱩᱵ ᱨᱮᱭ ᱥᱮᱞᱮᱫᱚᱜᱼᱟ᱾ ᱠᱟᱹᱣᱰᱤ ᱢᱚᱱᱛᱨᱤ ᱫᱚ ᱢᱤᱫ ᱦᱟᱯᱛᱟ ᱨᱮᱭᱟᱜ ᱢᱟᱨᱠᱤᱱ ᱡᱩᱠᱛᱚᱨᱟᱥᱴᱨᱚ ᱥᱟᱸᱜᱷᱟᱨ ᱨᱮ ᱢᱮᱱᱟᱭᱟ᱾ ᱵᱷᱟᱨᱚᱛ ᱟᱨ ᱢᱟᱨᱠᱤᱱ ᱡᱩᱠᱛᱚᱨᱟᱥᱴᱨᱚ ᱢᱩᱫᱽᱨᱮ EFP ᱣᱟᱜ ᱱᱚᱣᱟ ᱫᱩᱯᱲᱩᱵ ᱨᱮ ᱯᱷᱮᱰᱟᱨᱟᱞ ᱨᱤᱡᱟᱨᱵᱷ ᱥᱤᱥᱴᱮᱢ ᱨᱮᱱ ᱜᱚᱵᱷᱚᱨᱱᱚᱨ, ᱵᱳᱨᱰ ᱨᱮᱱ ᱪᱮᱭᱟᱨᱢᱮᱱ ᱢᱟᱱᱚᱛᱟᱱ ᱡᱮᱨᱳᱢ ᱯᱟᱣᱮᱞ ᱟᱨ ᱵᱷᱟᱨᱚᱛᱤᱭᱚ ᱨᱤᱡᱟᱨᱵᱷ ᱵᱮᱝᱠ ᱨᱮᱱ ᱜᱚᱵᱷᱚᱨᱱᱚᱨ ᱢᱟᱱᱚᱛᱟᱱ ᱥᱚᱠᱛᱤᱠᱟᱱᱛᱚ ᱫᱟᱥ ᱛᱟᱹᱠᱤᱱ ᱥᱮᱴᱮᱨ ᱠᱤᱱ ᱛᱟᱦᱮᱱᱟ᱾ ᱵᱷᱟᱨᱚᱛᱤᱭᱚ ᱨᱮᱞ ᱫᱚ ᱯᱩᱡᱟᱹ ᱨᱮ ᱡᱟᱹᱛᱨᱤ ᱵᱷᱤᱲ ᱥᱟᱢᱵᱲᱟᱣ ᱨᱮ ᱛᱟᱞᱟ ᱧᱤᱫᱟᱹ ᱦᱟᱹᱵᱤᱡ ᱞᱳᱠᱟᱞ ᱴᱨᱮᱱ ᱪᱟᱞᱟᱣ ᱨᱮᱭᱟᱜ ᱮ ᱜᱚᱴᱟᱣ ᱟᱠᱟᱫᱟ᱾ ᱵᱷᱟᱨᱚᱛᱤᱭᱚ ᱨᱮᱞ ᱚᱱᱚᱞ ᱨᱮ ᱵᱟᱰᱟᱭ ᱟᱠᱟᱱᱟ ᱡᱮ ᱥᱳᱢᱵᱟᱨ ᱠᱷᱚᱱ ᱜᱮ ᱦᱟᱣᱲᱟ ᱟᱨ ᱥᱤᱭᱟᱞᱫᱟ ᱥᱮᱱᱚᱜ ᱴᱨᱮᱱ ᱨᱮ ᱵᱷᱤᱲ ᱵᱟᱲᱦᱟᱜ ᱠᱟᱱ ᱨᱮ ᱱᱚᱣᱟᱴᱟᱜ ᱫᱚ ᱜᱚᱴᱟᱣ ᱟᱠᱟᱱᱟ᱾ ᱦᱟᱣᱲᱟ ᱪᱟᱸᱜᱟ ᱨᱮ ᱛᱟᱞᱟ ᱧᱤᱫᱟᱹ ᱦᱟᱹᱵᱤᱡ ᱴᱨᱮᱱ ᱥᱮᱱᱚᱜ ᱦᱤᱡᱩᱜᱼᱟ, ᱥᱟᱶᱛᱮ ᱥᱤᱭᱟᱞᱫᱟ ᱪᱟᱸᱜᱟ ᱨᱮ ᱱᱚᱣᱟ ᱵᱟᱵᱚᱛ ᱨᱮ ᱯᱩᱨᱟᱹᱯᱩᱨᱤ ᱵᱟᱝ ᱜᱚᱴᱟᱣ ᱟᱠᱟᱱ ᱨᱮᱦᱚᱸ ᱞᱟᱹᱠᱛᱤ ᱞᱮᱠᱟᱨᱮ ᱧᱤᱫᱟᱹ ᱴᱨᱮᱱ ᱪᱟᱞᱟᱣ ᱦᱩᱭᱩᱜᱼᱟ᱾ ᱥᱚᱨᱠᱟᱨ ᱫᱚ 2024 ᱨᱮᱭᱟᱜ ᱢᱟᱨᱪ ᱪᱟᱸᱫᱚ ᱢᱩᱫᱽᱨᱮ ᱢᱟᱨᱟᱝ ᱢᱚᱱᱛᱨᱤ ᱵᱷᱟᱨᱚᱛᱤᱭᱚ ᱡᱚᱱᱚᱥᱳᱣᱫᱷᱤ ᱠᱮᱱᱫᱨᱚ ᱨᱮᱭᱟᱜ ᱞᱮᱠᱷᱟ 10,000 ᱵᱟᱲᱦᱟᱣ ᱨᱮᱭᱟᱜ ᱡᱚᱥ ᱮ ᱫᱚᱦᱚ ᱟᱠᱟᱫᱟ᱾ ᱨᱚᱥᱟᱭᱚᱱ ᱟᱨ ᱥᱟᱨ ᱫᱚᱯᱛᱚᱨ ᱮ ᱢᱮᱱ ᱟᱠᱟᱫᱟ ᱡᱮ 736 ᱜᱚᱴᱮᱱ ᱡᱮᱞᱟ ᱨᱮ ᱱᱤᱛᱚᱜ 8366 ᱜᱚᱴᱮᱱ ᱨᱟᱱ ᱨᱮᱦᱮᱫ ᱠᱮᱱᱫᱨᱚ ᱢᱮᱱᱟᱜᱼᱟ᱾ ᱵᱨᱟᱱᱰᱮᱰ ᱨᱟᱱ ᱠᱚ ᱠᱷᱚᱱ ᱱᱚᱣᱟ ᱨᱟᱱ ᱫᱚ 50 ᱠᱷᱚᱱ 90 ᱥᱟᱭᱦᱤᱸᱥ ᱠᱚᱢ ᱫᱟᱢ ᱛᱮ ᱧᱟᱢᱚᱜᱼᱟ᱾ ᱥᱟᱨᱡᱟ ᱨᱮ ᱛᱮᱦᱮᱧ IPL ᱨᱮᱭᱟᱜ ᱫᱚᱥᱟᱨ ᱠᱳᱣᱟᱞᱤᱯᱷᱟᱭᱟᱨ ᱢᱮᱪ ᱨᱮ ᱠᱳᱞᱠᱟᱛᱟ ᱱᱟᱭᱤᱴ ᱨᱟᱭᱰᱟᱨᱥ ᱫᱚ ᱫᱤᱞᱞᱤ ᱠᱮᱯᱤᱴᱟᱞᱥ ᱥᱟᱶ ᱮ ᱧᱟᱯᱟᱢᱟ᱾ ᱠᱷᱮᱞ ᱫᱚ ᱵᱷᱟᱨᱚᱛᱤᱭᱚ ᱚᱠᱛᱮ ᱞᱮᱠᱟᱛᱮ ᱥᱤᱸᱜᱟᱹᱲ 7:30 ᱵᱟᱡᱮ ᱮᱦᱚᱵᱚᱜᱼᱟ᱾ ᱱᱚᱣᱟ ᱢᱮᱪ ᱨᱮᱱ ᱡᱤᱛᱠᱟᱹᱨᱤᱭᱟᱹ ᱫᱚᱞ ᱫᱚ ᱥᱩᱠᱚᱞᱵᱟᱨ ᱯᱷᱟᱭᱱᱟᱞ ᱨᱮ ᱪᱮᱱᱱᱟᱭ ᱥᱩᱯᱟᱨ ᱠᱤᱝᱥ ᱵᱤᱨᱩᱫᱽ ᱨᱮᱭ ᱠᱷᱮᱞᱟ᱾ ᱛᱮᱦᱮᱧ ᱫᱚ ᱢᱚᱦᱟ ᱚᱥᱴᱚᱢᱤ ᱠᱟᱱᱟ᱾ ᱠᱳᱞᱠᱟᱛᱟ ᱨᱮᱭᱟᱜ ᱰᱟᱦᱟᱨ ᱠᱚᱨᱮ ᱟᱹᱰᱤ ᱥᱟᱸᱜᱮ ᱦᱚᱲ ᱠᱚ ᱫᱮᱵᱤ ᱫᱚᱨᱥᱚᱱ ᱨᱮᱠᱚ ᱚᱰᱚᱝ ᱟᱠᱟᱱᱟ᱾ ᱧᱩᱛᱩᱢᱟᱱ ᱯᱩᱡᱟᱹ ᱢᱚᱱᱰᱚᱯ ᱠᱚ ᱥᱟᱢᱟᱝ ᱨᱮ ᱟᱹᱰᱤ ᱜᱮ ᱵᱷᱤᱲ ᱧᱮᱞᱚᱜ ᱠᱟᱱᱟ᱾ ᱱᱚᱛᱮ ᱦᱚᱭ ᱦᱤᱸᱥᱤᱫ ᱫᱚᱯᱛᱚᱨᱟᱜ ᱟᱜᱟᱢ ᱠᱷᱚᱵᱚᱨ ᱞᱮᱠᱟᱛᱮ ᱥᱮᱨᱢᱟ ᱨᱮ ᱨᱤᱢᱤᱞ ᱩᱱᱟᱹᱣ ᱮᱦᱚᱵ ᱟᱠᱟᱱᱟ᱾ ᱫᱟᱹᱠᱷᱤᱱ 24 ᱯᱚᱨᱜᱚᱱᱟ ᱨᱮᱭᱟᱜ ᱰᱟᱭᱢᱚᱱᱰ ᱦᱟᱨᱵᱟᱨ ᱥᱟᱶᱛᱮ ᱢᱤᱫ ᱵᱟᱨ ᱡᱟᱭᱜᱟ ᱠᱚᱨᱮ ᱮᱱᱟᱱ ᱛᱟᱨᱟᱥᱤᱧ ᱠᱷᱚᱱ ᱫᱟᱜ ᱡᱟᱹᱲᱤ ᱮᱦᱚᱵ ᱟᱠᱟᱱᱟ᱾ ᱜᱟᱯᱟ ᱫᱟᱹᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱮᱞᱟᱠᱟ ᱨᱮ ᱫᱟᱜ ᱡᱟᱹᱲᱤ ᱨᱮᱭᱟᱜ ᱠᱟᱛᱷᱟ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱟᱸᱥᱟᱭ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱚᱠᱚᱭ ᱜᱩᱨᱩ ᱨᱮᱱ ᱯᱟᱹᱣᱨᱟᱹ ᱫᱚ᱾ ᱫᱟᱨᱮ ᱪᱮᱛᱟᱱ ᱛᱮ ᱪᱮᱞᱟ ᱦᱚᱸᱭ ᱢᱤᱞᱤ ᱞᱟᱛᱟᱨ ᱛᱮ᱾ ᱨᱤᱢᱤᱞ ᱪᱮᱛᱟᱱ ᱛᱮ ᱜᱩᱦᱟᱹᱭ ᱟᱥᱢᱟᱱ ᱛᱟᱞᱟᱛᱮ᱾ ᱦᱟᱭ ᱦᱟᱭ ᱦᱮᱰ ᱪᱮᱞᱟ ᱨᱮᱱ ᱯᱟᱣᱨᱟ ᱫᱚᱠᱚ ᱱᱚᱰᱮ᱾ ᱫᱟᱨᱮ ᱪᱮᱛᱟᱱ ᱛᱮ ᱪᱮᱞᱟ ᱦᱚᱸ ᱨᱤᱢᱤᱞ ᱞᱟᱛᱟᱨ ᱛᱮ᱾ ᱛᱚᱠᱚᱭ ᱜᱩᱨᱟᱱ ᱯᱟᱣᱨᱟ ᱫᱚᱠᱚ ᱨᱟᱠᱟᱵᱮᱱᱟ ᱨᱤᱢᱤᱞ ᱪᱮᱛᱟᱱ ᱛᱮ ᱜᱩᱦᱟᱹᱭ ᱟᱥᱢᱟᱱ ᱛᱟᱞᱟᱛᱮ᱾ ᱦᱟᱭ ᱦᱟᱭ ᱛᱚᱠᱚᱭ ᱪᱮᱞᱟ ᱨᱮᱱ ᱯᱟᱣᱨᱟ ᱫᱚᱠᱚ ᱱᱚᱰᱟᱣᱮᱱ ᱫᱟᱨᱮ ᱪᱮᱛᱟᱱ ᱛᱮ ᱪᱮᱞᱟ ᱦᱚᱸ ᱨᱤᱢᱤᱞ ᱞᱟᱛᱟᱨ ᱛᱮ᱾ ᱠᱟᱢᱨᱩ ᱜᱩᱨᱟᱱ ᱯᱟᱣᱨᱟ ᱫᱚᱠᱚ ᱨᱟᱠᱟᱵᱮᱱᱟ ᱨᱤᱢᱤᱞ ᱪᱮᱛᱟᱱ ᱛᱮ ᱜᱩᱦᱟᱹᱭ ᱟᱥᱢᱟᱱ ᱛᱟᱞᱟᱛᱮ᱾ ᱦᱟᱭ ᱦᱟᱭ ᱦᱮᱰ ᱪᱮᱞᱟ ᱨᱮᱱ ᱯᱟᱣᱨᱟ ᱫᱚᱠᱚ ᱱᱚᱰᱟᱣᱮᱱ ᱫᱟᱨᱮ ᱪᱮᱛᱟᱱ ᱛᱮ ᱪᱮᱞᱟ ᱦᱚᱸ ᱨᱤᱢᱤᱞ ᱞᱟᱛᱟᱨ ᱛᱮ᱾ ᱛᱚᱠᱚᱭ ᱜᱩᱨᱟᱱ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱛᱚᱜ ᱫᱚ ᱟᱸᱡᱚᱢᱟᱯᱮ ᱯᱷᱩᱱᱩᱨᱜᱟᱹᱞ ᱟᱲᱟᱝ, ᱥᱟᱱᱛᱟᱲ ᱦᱩᱞ ᱨᱮ ᱵᱚᱡᱟᱹᱞ᱾ ᱞᱟᱹᱭᱫᱟᱭ ᱛᱚᱱᱚᱞ ᱢᱩᱨᱢᱩ᱾ ᱟᱵᱚ ᱫᱤᱥᱚᱢ ᱯᱷᱩᱨᱜᱟᱹᱞ ᱮᱱ ᱨᱮᱭᱟᱜ 75ᱟᱜ ᱵᱟᱹᱪᱷᱲᱤ ᱵᱟᱵᱚᱛ ᱟᱡᱟᱫᱤ ᱠᱟ ᱚᱢᱨᱤᱛ ᱢᱚᱦᱳᱛᱥᱚᱵ ᱯᱚᱨᱵᱟᱥᱚᱜ ᱞᱟᱥᱟᱬᱦᱮᱛᱮ ᱟᱵᱚ ᱫᱚ ᱯᱷᱩᱨᱜᱟᱹᱞ ᱞᱟᱲᱟᱣᱱᱟ ᱨᱮᱱ ᱢᱟᱭᱟᱢ ᱜᱚᱦᱟ ᱠᱚᱵᱚᱱ ᱩᱭᱦᱟᱹᱨᱮᱫ ᱠᱚ ᱠᱟᱱᱟ᱾ ᱵᱷᱟᱨᱚᱛ ᱫᱤᱥᱚᱢ ᱨᱮᱭᱟᱜ ᱯᱟᱹᱦᱤᱞ ᱯᱷᱩᱨᱜᱟᱹᱞ ᱞᱟᱹᱲᱦᱟᱹᱭ ᱠᱚᱨᱮ ᱢᱤᱫᱴᱮᱱ ᱢᱟᱨᱟᱝ ᱥᱟᱱᱛᱟᱞ ᱦᱩᱞ ᱨᱮᱱ ᱟᱭᱢᱟ ᱦᱩᱞᱜᱟᱹᱨᱤ ᱠᱚᱣᱟᱜ ᱠᱟᱛᱷᱟ ᱜᱮ ᱟᱫ ᱟᱠᱟᱱᱟ, ᱦᱤᱲᱤᱧ ᱟᱠᱟᱱᱟ᱾ ᱥᱟᱨᱮᱡ ᱢᱮᱱᱟᱜᱼᱟ ᱮᱠᱮᱱ ᱫᱤᱥᱚᱢ ᱦᱚᱲᱟᱜ ᱢᱚᱪᱟᱨᱮ ᱩᱱᱠᱩ ᱵᱟᱵᱚᱛ ᱠᱟᱹᱦᱱᱤ, ᱠᱤᱥᱟᱹ, ᱥᱮᱨᱮᱧ ᱟᱨ ᱟᱸᱡᱚᱢ ᱪᱟᱞ ᱠᱟᱛᱷᱟ ᱠᱚ, ᱚᱠᱟ ᱫᱚ ᱯᱤᱲᱦᱤ ᱠᱷᱚᱱ ᱯᱤᱲᱦᱤ ᱮᱠᱮᱱ ᱢᱚᱪᱟ ᱢᱚᱪᱟ ᱛᱮᱜᱮ ᱛᱮᱦᱮᱧ ᱦᱟᱹᱵᱤᱡ ᱴᱤᱠᱟᱹᱣ ᱛᱟᱦᱮᱸ ᱢᱮᱱᱟᱜᱼᱟ᱾ ᱛᱮᱦᱮᱧ ᱫᱚ ᱥᱟᱱᱛᱟᱞ ᱦᱩᱞ ᱨᱮᱱ ᱚᱱᱠᱟᱜᱮ ᱢᱤᱫᱴᱮᱱ ᱵᱤᱨ ᱵᱟᱱᱴᱟ ᱵᱟᱹᱡᱟᱹᱞ ᱥᱚᱨᱮᱱ ᱵᱟᱵᱚᱛ ᱛᱮᱵᱚᱱ ᱵᱟᱰᱟᱭ ᱡᱚᱝᱟ, ᱚᱠᱚᱭ ᱫᱚ ᱥᱟᱱᱛᱟᱞ ᱞᱳᱠ ᱜᱟᱛᱷᱟ ᱨᱮᱱ ᱢᱤᱫ ᱠᱤᱝᱵᱚᱫᱚᱱᱛᱤ ᱦᱤᱨᱳ ᱜᱮ ᱠᱟᱱ᱾ ᱦᱚᱲ ᱠᱚ ᱢᱮᱱᱟ, ᱦᱩᱞ ᱮᱦᱚᱵ ᱞᱮᱱ ᱚᱠᱛᱮ 30ᱥᱮ ᱡᱩᱱ 1855 ᱦᱤᱞᱳᱜ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱦᱚᱦᱚ ᱛᱮ ᱚᱨᱟᱢ ᱞᱮᱱ ᱵᱷᱚᱜᱽᱱᱟᱰᱤ ᱴᱟᱺᱰᱤ ᱨᱮᱭᱟᱜ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱟᱠᱚ ᱟᱛᱳ ᱨᱮᱱ ᱠᱚ ᱥᱟᱶ ᱢᱤᱫᱴᱮᱱ ᱱᱮᱜᱮ ᱦᱟᱨᱟ ᱡᱩᱣᱟᱹᱱ ᱠᱚᱲᱟ ᱥᱮᱴᱮᱨᱮ ᱛᱟᱦᱮᱸ ᱠᱟᱱᱟ᱾ ᱩᱱᱤ ᱫᱚ ᱠᱟᱞᱦᱟᱡᱷᱚᱨ ᱟᱛᱳ ᱨᱮᱱ ᱵᱟᱹᱡᱟᱹᱞ ᱥᱚᱨᱮᱱ ᱜᱮ᱾ ᱱᱚᱣᱟ ᱠᱟᱞᱦᱟᱡᱷᱚᱨ ᱟᱛᱳ ᱫᱚ ᱱᱤᱛᱟᱜ ᱡᱷᱟᱲᱠᱷᱚᱸᱰ ᱨᱟᱡᱚᱥᱴᱤ ᱨᱮᱭᱟᱜ ᱜᱳᱰᱰᱟ ᱡᱤᱞᱟᱹ ᱨᱮᱭᱟᱜ ᱥᱩᱱᱫᱚᱨ ᱯᱟᱦᱟᱲᱤ ᱯᱨᱚᱠᱷᱚᱸᱰ ᱨᱮ ᱢᱮᱱᱟᱜᱼᱟ᱾ ᱵᱟᱹᱡᱟᱹᱞ ᱛᱟᱠᱚ ᱫᱚ ᱠᱩᱞᱟᱹᱵ ᱪᱟᱞᱟᱜ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱪᱮᱫ ᱠᱚ ᱠᱟᱨᱚᱱ ᱛᱮ ᱪᱚᱝ ᱟᱱᱟᱴ ᱨᱮᱠᱚ ᱯᱟᱲᱟᱣ ᱞᱮᱱᱟ ᱟᱨ ᱚᱱᱟᱛᱮ ᱢᱟᱦᱟᱡᱚᱱᱟᱜ ᱨᱤᱱ ᱨᱮᱠᱚ ᱵᱚᱞᱚ ᱞᱮᱱᱟ᱾ ᱩᱱᱤ ᱢᱟᱦᱟᱡᱚᱱ ᱨᱩᱯ ᱥᱤᱝ ᱛᱟᱢᱵᱚᱞᱤ ᱫᱚ ᱠᱟᱞᱦᱟᱡᱷᱚᱨ ᱟᱛᱳ ᱥᱩᱨ ᱨᱮᱭᱟᱜ ᱥᱟᱹᱨᱟᱹᱣᱱᱤ ᱵᱟᱡᱟᱨ ᱨᱮᱱᱮ ᱛᱟᱦᱮᱸ ᱠᱟᱱᱟ ᱟᱨ ᱟᱡᱟᱜ ᱯᱷᱟᱹᱨᱥᱤᱭᱟᱹᱨᱟ ᱦᱤᱥᱟᱹᱵ ᱮᱲᱮ ᱦᱚᱛᱮᱛᱮ ᱚᱱᱟ ᱟᱰᱮᱯᱟᱥᱮ ᱨᱮᱱ ᱥᱟᱱᱟᱢ ᱟᱛᱳ ᱨᱮᱱ ᱥᱟᱱᱛᱟᱞ ᱟᱹᱫᱤᱵᱟᱹᱥᱤ ᱠᱚᱫᱚ ᱨᱤᱱ ᱥᱤᱠᱲᱤ ᱛᱮᱭᱮ ᱛᱚᱞ ᱡᱷᱤᱝᱡᱷᱟᱣᱟ ᱟᱠᱟᱫ ᱠᱚ ᱛᱟᱦᱮᱸ ᱠᱟᱱᱟ᱾ ᱩᱱ ᱚᱠᱛᱮ ᱥᱟᱱᱛᱟᱞ ᱦᱚᱯᱚᱱ ᱠᱚᱫᱚ ᱚᱞᱚᱜ ᱯᱟᱲᱦᱟᱣ ᱛᱮ ᱟᱹᱰᱤ ᱞᱤᱪᱟᱹᱲ ᱜᱮᱵᱚ ᱛᱟᱦᱮᱸ ᱠᱟᱱᱟ ᱟᱨ ᱚᱱᱟ ᱫᱟᱣ ᱨᱮ ᱥᱟᱹᱨᱟᱹᱣᱱᱤ ᱨᱮᱱ ᱨᱩᱯ ᱥᱤᱝ ᱛᱟᱢᱵᱚᱞᱤ ᱥᱮ ᱟᱨᱦᱚᱸ ᱟᱢᱲᱟᱯᱟᱲᱟ ᱨᱮᱱ ᱠᱮᱱᱟᱨᱟᱢ ᱵᱷᱚᱜᱚᱛ ᱥᱮ ᱩᱱᱤ ᱥᱟᱶ ᱥᱚᱛᱚᱜ ᱵᱚᱭᱦᱟ ᱵᱟᱲᱦᱮᱛ ᱨᱮᱱ ᱵᱮᱪᱟᱨᱟᱢ ᱵᱷᱚᱜᱚᱛ ᱮᱢᱟᱱ ᱟᱭᱢᱟ ᱠᱟᱴᱡᱤᱵᱟᱹ ᱥᱩᱫᱽᱠᱷᱳᱨ ᱢᱟᱦᱟᱡᱚᱱ ᱫᱚ ᱨᱤᱱ ᱫᱟᱫᱚᱱ ᱮᱢ ᱠᱟᱛᱮ ᱮᱲᱮ ᱯᱷᱟᱹᱥᱤᱨᱟᱛᱮ 500 ᱯᱚᱨᱥᱟᱭ ᱦᱟᱹᱵᱤᱡ ᱥᱩᱫᱽ ᱠᱚ ᱟᱹᱫᱟᱹᱭ ᱡᱚᱝ ᱠᱟᱱ ᱛᱟᱦᱮᱱᱟ᱾ ᱠᱟᱨᱡᱟ ᱞᱮᱠᱟᱛᱮ ᱦᱳᱲᱳ ᱮᱢᱚᱜ ᱚᱠᱛᱮ ᱫᱚ ᱦᱩᱰᱤᱧ ᱥᱮ ᱠᱷᱮᱪᱚ ᱢᱟᱪᱷᱟ ᱯᱟᱹᱭ ᱛᱮᱠᱚ ᱥᱚᱝ ᱮᱫ ᱛᱟᱦᱮᱸ ᱠᱟᱱᱟ᱾ ᱚᱱᱟ ᱫᱚᱠᱚ ᱢᱮᱛᱟᱜ ᱠᱟᱱ ᱛᱟᱦᱮᱸ ᱠᱟᱱᱟ ᱵᱮᱪᱟᱨᱟᱢ᱾ ᱟᱨ ᱨᱤᱱ ᱦᱟᱞᱟᱭ ᱚᱠᱛᱮ ᱫᱚ ᱢᱟᱨᱟᱝ ᱢᱟᱪᱷᱟ ᱯᱟᱹᱭ ᱛᱮᱠᱚ ᱥᱚᱝᱟ, ᱚᱠᱟ ᱫᱚ ᱠᱮᱱᱟᱨᱟᱢ ᱠᱚ ᱢᱮᱛᱟᱣᱟᱜ ᱠᱟᱱ ᱛᱟᱦᱮᱸᱱ᱾ ᱚᱱᱠᱟᱜᱮ ᱛᱩᱞᱟᱹ ᱛᱮ ᱥᱚᱝ ᱠᱟᱛᱮ ᱮᱢᱚᱜ ᱚᱠᱛᱮ ᱫᱚ ᱦᱩᱰᱤᱧ ᱢᱟᱪᱷᱟ ᱰᱷᱮᱣ, ᱚᱠᱟ ᱫᱚ ᱪᱷᱳᱴᱳ ᱵᱚᱣ ᱠᱚ ᱢᱮᱛᱟᱜ, ᱚᱱᱟ ᱠᱚ ᱵᱮᱣᱦᱟᱨᱮᱫ ᱛᱟᱦᱮᱸ ᱠᱟᱱᱟ᱾ ᱟᱨᱦᱚᱸ ᱨᱤᱱ ᱦᱟᱞᱟ ᱨᱩᱣᱟᱹᱲ ᱚᱠᱛᱮ ᱫᱚ ᱞᱟᱹᱴᱩᱣᱟᱜ ᱰᱷᱮᱣ ᱵᱚᱲᱚ ᱵᱚᱣ ᱵᱮᱣᱦᱟᱨ ᱠᱟᱛᱮ ᱠᱚ ᱥᱚᱝ ᱮᱫ ᱛᱟᱦᱮᱸ ᱠᱟᱱᱟ᱾ ᱩᱱ ᱚᱠᱛᱮ ᱨᱮᱱ ᱢᱤᱫ ᱵᱟᱝᱜᱟᱞᱤ ᱚᱱᱚᱞᱤᱭᱟᱹᱣᱟᱜ ᱠᱚᱵᱤᱛᱟ ᱠᱷᱚᱱ ᱵᱟᱰᱟᱭ ᱧᱟᱢᱚᱜᱼᱟ ᱡᱮ ᱥᱟᱱ ᱪᱟᱸᱫᱚ ᱡᱟᱹᱯᱩᱫ ᱚᱠᱛᱮ ᱡᱟᱦᱟᱸᱭ ᱥᱟᱱᱛᱟᱞ 1 ᱴᱟᱠᱟᱭ ᱫᱷᱟᱨᱟᱣ ᱞᱮᱠᱷᱟᱱ, 8 ᱪᱟᱸᱫᱚ ᱛᱟᱭᱱᱚᱢ ᱯᱷᱟᱹᱜᱩᱱ ᱵᱚᱸᱜᱟ ᱠᱚᱛᱮ ᱜᱮ ᱚᱱᱟ ᱠᱟᱨᱡᱟ ᱫᱚ ᱥᱩᱫᱮ ᱢᱩᱞᱮ 21 ᱴᱟᱠᱟ ᱨᱮ ᱛᱤᱸᱜᱩᱱ ᱠᱟᱱ ᱛᱟᱦᱮᱸ ᱠᱟᱱᱟ᱾ ᱩᱱ ᱫᱤᱱ ᱨᱮᱭᱟᱜ ᱠᱷᱚᱵᱚᱨ ᱠᱟᱜᱚᱡᱽ ᱥᱚᱢᱵᱟᱫ ᱵᱷᱟᱥᱠᱚᱨ ᱨᱮᱭᱟᱜ ᱢᱤᱫ ᱨᱤᱯᱳᱨᱴ ᱠᱷᱚᱱ ᱵᱟᱰᱟᱭᱚᱜ ᱠᱟᱱᱟ, ᱦᱩᱞ ᱫᱮᱞᱟᱫᱤᱞᱤ ᱵᱤᱨᱵᱷᱩᱢ ᱡᱤᱞᱟᱹ ᱨᱮ ᱚᱠᱟ ᱚᱠᱟ ᱴᱚᱴᱷᱟ ᱨᱮ 50 ᱴᱟᱠᱟ ᱠᱟᱨᱡᱟ ᱫᱚ ᱢᱤᱫ ᱥᱮᱨᱢᱟ ᱯᱩᱨᱟᱹᱣ ᱛᱮᱜᱮ ᱥᱩᱫᱮ ᱢᱩᱞᱮ 500 ᱴᱟᱠᱟ ᱜᱟᱱ ᱨᱮᱦᱚᱸ ᱛᱤᱸᱜᱩᱱ ᱠᱟᱱ ᱛᱟᱦᱮᱸ ᱠᱟᱱᱟ᱾ ᱥᱩᱫ ᱨᱮᱭᱟᱜ ᱥᱟᱭᱠᱟᱲᱟ ᱦᱟᱨ ᱛᱤᱱᱟᱹᱜ ᱚᱞ ᱟᱠᱟᱱᱟ, ᱚᱱᱟ ᱵᱟᱝ ᱵᱟᱰᱟᱭ ᱚᱪᱚ ᱠᱟᱛᱮ ᱜᱮ ᱥᱚᱲᱟ ᱢᱚᱱᱟᱱ ᱥᱟᱱᱛᱟᱞ ᱠᱚᱫᱚ ᱨᱤᱱ ᱨᱮᱭᱟᱜ ᱛᱚᱢᱥᱩᱠ ᱨᱮ ᱵᱩᱰᱷᱟᱹ ᱠᱟᱹᱴᱩᱵ ᱠᱚ ᱪᱷᱟᱯ ᱚᱪᱚᱭᱮᱫ ᱠᱚ ᱛᱟᱦᱮᱸ ᱠᱟᱱᱟ᱾ ᱟᱨ ᱛᱟᱭᱚᱢ ᱛᱮ ᱚᱱᱟ ᱩᱫᱩᱜ ᱠᱟᱛᱮ ᱜᱷᱩᱥᱠᱷᱳᱨ ᱯᱩᱞᱤᱥ ᱥᱟᱶ ᱢᱤᱞᱤ ᱵᱷᱚᱜᱚᱛ ᱠᱟᱛᱮ ᱦᱚᱲ ᱦᱚᱯᱚᱱᱟᱜ ᱥᱟᱱᱟᱢ ᱦᱩᱲᱩ ᱪᱟᱣᱞᱮ, ᱢᱤᱦᱩ ᱢᱮᱨᱚᱢ ᱠᱚ ᱦᱟᱺᱰᱤᱭᱮᱫ ᱛᱟᱦᱮᱸ ᱠᱟᱱᱟ᱾ ᱥᱩᱫᱠᱷᱳᱨ ᱢᱟᱦᱟᱡᱚᱱ ᱟᱨ ᱩᱱᱠᱩ ᱥᱟᱶ ᱠᱚ ᱢᱤᱞᱟᱹᱣ ᱟᱠᱟᱱ ᱠᱟᱴᱡᱤᱵᱟᱹ ᱯᱩᱞᱤᱥ ᱠᱚᱣᱟᱜ ᱱᱚᱝᱠᱟᱱ ᱱᱟᱦᱟᱪᱟᱨ ᱛᱮ ᱜᱚᱴᱟ ᱥᱟᱱᱛᱟᱞ ᱫᱤᱥᱚᱢ ᱫᱚ ᱡᱟᱨᱠᱷᱟᱨᱚᱜ ᱠᱟᱱ ᱛᱟᱦᱮᱱᱟ ᱟᱨ ᱦᱚᱲ ᱠᱚᱣᱟᱜ ᱢᱚᱱᱮ ᱨᱮ ᱦᱩᱞ ᱥᱮᱸᱜᱮᱞ ᱫᱚ ᱢᱚᱸᱰᱚᱜ ᱢᱚᱸᱰᱚᱜ ᱫᱷᱩᱨᱟᱹᱣ ᱰᱷᱚᱵ ᱟᱠᱟᱱ ᱛᱟᱦᱮᱸ ᱠᱟᱱᱟ᱾ ᱵᱟᱹᱡᱟᱹᱞ ᱫᱚ ᱠᱟᱹᱴᱤᱡ ᱠᱷᱚᱱ ᱜᱮᱭ ᱧᱮᱞ ᱟᱹᱜᱩ ᱞᱮᱫᱟ ᱚᱠᱟ ᱞᱮᱠᱟ ᱨᱩᱯ ᱥᱤᱝ ᱛᱟᱢᱵᱚᱞᱤ ᱢᱟᱦᱟᱡᱚᱱ ᱫᱚ ᱟᱠᱚᱣᱟᱜ ᱠᱷᱟᱹᱨᱟᱹᱭ ᱠᱷᱚᱱ ᱜᱮ ᱢᱟᱸᱰᱟ ᱦᱩᱲᱩᱭ ᱜᱮᱢᱮᱨ ᱡᱚᱝ ᱠᱟᱱ ᱛᱟᱦᱮᱸ ᱠᱟᱱᱟ ᱨᱤᱱ ᱨᱮᱭᱟᱜ ᱥᱩᱫ ᱥᱚᱥᱚᱫ ᱢᱮᱱᱛᱮ᱾ ᱡᱟᱣᱜᱮᱭ ᱧᱮᱞ ᱞᱮᱫᱟ, ᱵᱚᱪᱷᱚᱨ ᱵᱚᱪᱷᱚᱨ ᱢᱟᱦᱟᱡᱚᱱ ᱨᱮᱱ ᱦᱚᱲ ᱠᱚ ᱟᱠᱚᱨᱮᱱ ᱢᱚᱡᱽ ᱢᱚᱡᱽ ᱜᱟᱹᱭ ᱥᱮ ᱢᱤᱦᱩ ᱟᱨ ᱢᱮᱨᱚᱢ ᱠᱚ ᱞᱟᱜᱟ ᱤᱫᱤᱭᱮᱫ ᱠᱚᱣᱟ ᱢᱮᱱᱛᱮ᱾ ᱮᱱ ᱨᱮᱦᱚᱸ ᱠᱟᱛᱷᱟᱭ ᱨᱤᱱ ᱜᱮ ᱵᱟᱝ ᱥᱚᱫᱚᱜ ᱠᱟᱱ᱾ ᱚᱱᱠᱟ ᱫᱚᱥᱟ ᱨᱮᱜᱮ ᱢᱤᱫ ᱦᱤᱞᱳᱜ ᱫᱚ ᱟᱯᱟᱛ ᱛᱮᱫ ᱫᱚᱭ ᱦᱟᱱᱟᱯᱩᱨᱤᱭᱮᱱᱟ ᱟᱨ ᱨᱤᱱ ᱠᱟᱨᱡᱟ ᱨᱮ ᱛᱚᱞ ᱟᱠᱟᱱ ᱜᱷᱟᱨᱚᱸᱡᱽ ᱪᱟᱞᱟᱣ ᱨᱮᱭᱟᱜ ᱦᱟᱢᱟᱞ ᱵᱚᱡᱷᱟ ᱫᱚ ᱵᱟᱹᱡᱟᱹᱞᱟᱜ ᱛᱟᱨᱮᱱ ᱨᱮ ᱦᱮᱡ ᱯᱟᱲᱟᱣ ᱮᱱᱟ᱾ ᱵᱟᱹᱡᱟᱹᱞ ᱫᱚ ᱟᱠᱚᱨᱮᱱ ᱜᱟᱹᱭ ᱰᱟᱝᱨᱟ ᱠᱚ ᱪᱷᱟᱰᱟ ᱦᱚᱸ ᱞᱟᱡ ᱟᱹᱥᱩᱞᱚᱜ ᱞᱟᱹᱜᱤᱫ ᱟᱠᱚ ᱟᱛᱳ ᱨᱮᱱ ᱟᱨ ᱦᱚᱲ ᱠᱚᱨᱮᱱ ᱢᱟᱞᱡᱟᱞ ᱠᱚᱦᱚᱸ ᱜᱩᱯᱤᱭᱮ ᱤᱫᱤ ᱠᱚᱣᱟ ᱟᱠᱚ ᱟᱛᱳ ᱥᱩᱨ ᱥᱟᱶᱞᱟ ᱰᱩᱝᱨᱤ ᱥᱮᱱ, ᱟᱨ ᱢᱚᱱᱮ ᱨᱮᱭᱟᱜ ᱦᱟᱨᱚᱱ ᱠᱚᱥᱴᱚ ᱦᱤᱲᱤᱧ ᱠᱟᱜ ᱞᱟᱹᱜᱤᱫ ᱜᱩᱯᱤ ᱴᱟᱺᱰᱤ ᱨᱮᱜᱮ ᱧᱚᱦᱚᱲ ᱧᱚᱦᱚᱲ ᱛᱤᱨᱭᱳᱭ ᱚᱨᱚᱝᱟ᱾ ᱢᱮᱱ ᱟᱠᱚ, ᱵᱟᱹᱡᱟᱹᱞᱟᱜ ᱛᱤᱨᱭᱳ ᱚᱨᱚᱝ ᱨᱮᱫᱚ ᱡᱟᱹᱫᱩ ᱞᱮᱠᱟᱱᱟᱜ ᱛᱟᱦᱮᱸ ᱠᱟᱱᱟ᱾ ᱱᱩᱱᱟᱹᱜ ᱢᱚᱡᱽ ᱛᱤᱨᱭᱳᱭ ᱚᱨᱚᱝᱟ, ᱠᱟᱛᱷᱟᱭ ᱡᱟᱦᱟᱸᱭ ᱜᱮᱠᱚ ᱟᱸᱡᱚᱢ ᱢᱩᱦᱱᱤ ᱩᱛᱟᱹᱨᱚᱜ ᱠᱟᱱ ᱛᱟᱦᱮᱸ ᱠᱟᱱᱟ ᱠᱚ᱾ ᱚᱱᱠᱟ ᱜᱮ ᱢᱤᱫ ᱦᱤᱞᱳᱜ ᱵᱟᱹᱡᱟᱹᱞ ᱫᱚ ᱜᱩᱯᱤ ᱴᱟᱺᱰᱤ ᱨᱮ ᱛᱤᱨᱭᱳᱭ ᱚᱨᱚᱝ ᱮᱫ ᱛᱟᱦᱮᱸ ᱠᱟᱱᱟ᱾ ᱧᱮᱞ ᱢᱮ, ᱨᱩᱯ ᱥᱤᱝ ᱛᱟᱢᱵᱚᱞᱤ ᱢᱟᱦᱟᱡᱚᱱ ᱫᱚ ᱩᱱᱤ ᱯᱟᱸᱡᱟ ᱯᱟᱸᱡᱟ ᱛᱮ ᱥᱟᱫᱚᱢ ᱨᱮ ᱫᱮᱡ ᱠᱟᱛᱮ ᱚᱸᱰᱮᱭᱮ ᱥᱮᱴᱮᱨᱮᱱ᱾ ᱢᱮᱛᱟᱭ ᱠᱟᱱᱟᱭ, "ᱦᱮᱸᱫᱟᱭᱟ ᱵᱟᱹᱡᱟᱹᱞ, ᱟᱹᱯᱩᱢ ᱢᱟᱭ ᱜᱚᱡ ᱵᱟᱹᱜᱤᱭᱟᱫ ᱯᱮ, ᱟᱫᱚ ᱩᱱᱤᱭᱟᱜ ᱨᱤᱱ ᱠᱟᱨᱡᱟ ᱫᱚ ᱵᱟᱢ ᱥᱚᱫᱟ?" ᱢᱤᱫ ᱜᱷᱟᱹᱲᱤ ᱪᱮᱫ ᱠᱚ ᱪᱚᱝ ᱦᱩᱫᱤᱥ ᱠᱟᱛᱮ ᱵᱟᱹᱡᱟᱹᱞ ᱫᱚᱭ ᱢᱮᱱ ᱨᱩᱣᱟᱹᱲ ᱠᱮᱫᱟ, "ᱦᱮᱸᱫᱟ ᱢᱟᱦᱟᱡᱚᱱ, ᱩᱱ ᱫᱤᱱ ᱠᱷᱚᱱ ᱤᱧ ᱵᱟᱵᱟ ᱢᱟ ᱥᱚᱥᱚᱫ ᱨᱮᱜᱮᱭᱮ ᱛᱟᱦᱮᱸ ᱠᱟᱱ, ᱟᱫᱚ ᱪᱮᱫ ᱵᱟᱝ ᱥᱚᱫ ᱟᱠᱟᱱᱟ?" ᱨᱩᱯ ᱥᱤᱝ ᱛᱟᱢᱵᱚᱞᱤ ᱫᱚᱭ ᱢᱮᱱ ᱠᱮᱫᱟ, "ᱵᱟᱝ ᱭᱟ, ᱵᱟᱝ ᱥᱚᱫ ᱟᱠᱟᱱᱟ᱾" ᱟᱫᱚ ᱵᱟᱹᱡᱟᱹᱞᱮ ᱢᱮᱱ ᱠᱮᱫᱟ, "ᱮ ᱢᱟᱦᱟᱡᱚᱱ, ᱮᱢᱚᱜ ᱞᱮᱠᱟ ᱡᱟᱹᱥᱛᱤ ᱪᱮᱫ ᱦᱚᱸ ᱢᱟ ᱟᱨ ᱵᱟᱝ ᱥᱟᱨᱮᱡ ᱟᱠᱟᱱ᱾ ᱟᱫᱚ ᱤᱧᱟᱜ ᱯᱟᱞ ᱨᱮᱱ ᱥᱚᱨᱚᱥ ᱢᱤᱫᱴᱮᱱ ᱛᱚᱣᱟᱭ ᱜᱟᱹᱭ ᱤᱧ ᱮᱢᱟᱢ ᱠᱷᱟᱱ, ᱚᱱᱟ ᱨᱤᱱ ᱫᱚ ᱚᱦᱚᱢ ᱢᱟᱹᱠᱩᱵ ᱠᱮᱛᱤᱧᱟ?" ᱢᱟᱦᱟᱡᱚᱱᱮ ᱢᱮᱱ ᱠᱮᱫᱟ, "ᱦᱮᱸ, ᱦᱮᱸ, ᱪᱮᱫᱟᱜ ᱵᱟᱝ? ᱫᱤᱱᱤ, ᱚᱠᱚᱨ?" ᱟᱫᱚ ᱵᱟᱹᱡᱟᱹᱞ ᱫᱚᱭ ᱢᱮᱛᱟᱣᱟᱫᱮᱭᱟ, "ᱢᱤᱦᱩ ᱫᱚ ᱱᱩᱱᱩ ᱟᱹᱣᱨᱤ ᱵᱟᱹᱜᱤᱭᱟ, ᱟᱨ ᱛᱷᱚᱲᱟ ᱫᱤᱱ ᱛᱟᱺᱜᱤᱭ ᱢᱮ᱾" ᱟᱨ ᱚᱱᱠᱟ ᱢᱮᱱ ᱠᱟᱛᱮ ᱩᱱᱤ ᱫᱚ ᱢᱟᱦᱟᱡᱚᱱ ᱫᱟᱨᱟᱭ ᱪᱟᱸᱫᱚ ᱨᱮᱭᱟᱜ ᱢᱤᱫ ᱫᱤᱱ ᱦᱤᱡᱩᱜ ᱞᱟᱹᱜᱤᱫ ᱮ ᱱᱮᱸᱰᱟᱣᱟᱫᱮᱭᱟ᱾ ᱢᱟᱦᱟᱡᱚᱱᱮ ᱚᱱᱠᱟᱣᱟᱫᱮ ᱨᱮᱦᱚᱸ, ᱵᱟᱹᱡᱟᱹᱞᱟᱜ ᱢᱚᱱᱮ ᱨᱮᱫᱚ ᱟᱯᱟᱛ ᱵᱤᱫᱟᱹᱞ ᱠᱷᱚᱱᱮ ᱧᱮᱞ ᱟᱹᱜᱩ ᱟᱠᱟᱫ ᱢᱟᱦᱟᱡᱚᱱᱟᱜ ᱚᱛᱛᱟᱪᱟᱨ ᱨᱮᱭᱟᱜ ᱠᱟᱛᱷᱟ ᱜᱮ ᱜᱩᱨᱞᱟᱹᱣ ᱵᱟᱲᱟᱭ ᱠᱟᱱ ᱛᱟᱦᱮᱱᱟ᱾ ᱟᱨᱮ ᱫᱤᱥᱟᱹᱭᱮᱫ ᱛᱟᱦᱮᱸ ᱠᱟᱱᱟ ᱵᱷᱚᱜᱽᱱᱟᱰᱤ ᱴᱟᱺᱰᱤ ᱨᱮ ᱥᱤᱫᱚ ᱢᱩᱨᱢᱩᱣᱟᱜ ᱚᱱᱟ ᱦᱚᱦᱚ, "ᱛᱤᱦᱤᱧ ᱠᱷᱚᱱ ᱵᱟᱹᱱᱩᱜ ᱠᱚᱣᱟ ᱪᱮᱞᱮ ᱢᱟᱦᱟᱡᱚᱱ, ᱵᱟᱹᱱᱩᱜ ᱠᱚᱣᱟ ᱪᱮᱞᱮ ᱯᱩᱞᱤᱥ ᱟᱨ ᱤᱝᱨᱮᱡᱽ ᱥᱚᱨᱠᱟᱨ, ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾" ᱩᱱᱤ ᱫᱚ ᱚᱱᱟ ᱠᱚ ᱜᱩᱱᱟᱹᱱ ᱛᱮ ᱢᱚᱱᱮ ᱨᱮ ᱜᱚᱴᱟ ᱩᱨᱤᱡ ᱠᱮᱫᱟ, ᱱᱮᱸᱰᱟᱣᱟᱜ ᱫᱤᱱ ᱨᱮ ᱢᱚᱦᱟᱡᱚᱱ ᱫᱚ ᱡᱚᱛᱷᱟᱛ ᱡᱚᱵᱟᱵᱮ ᱮᱢᱟᱭᱟ ᱢᱮᱱᱛᱮ᱾ ᱟᱨ ᱚᱱᱠᱟ ᱞᱮᱠᱟ ᱩᱱᱤ ᱫᱚ ᱢᱤᱫᱴᱮᱱ ᱞᱟᱥᱮᱨ ᱛᱟᱨᱣᱟᱲᱮ ᱦᱟᱯᱮ ᱦᱟᱯᱮ ᱛᱮ ᱤᱫᱤ ᱠᱟᱛᱮ ᱜᱟᱹᱭᱮ ᱜᱩᱯᱤ ᱚᱱᱟ ᱰᱩᱝᱨᱤ ᱥᱩᱨ ᱨᱮ ᱢᱤᱫ ᱴᱷᱟᱶ ᱨᱮ ᱯᱤᱸᱰᱷᱟᱹ ᱞᱟᱛᱟᱨ ᱠᱷᱚᱨᱞᱚᱝ ᱨᱮ ᱩᱠᱩ ᱫᱚᱦᱚ ᱠᱟᱫᱟ᱾ ᱱᱮᱸᱰᱟ ᱦᱤᱞᱳᱜ ᱨᱩᱯ ᱥᱤᱝ ᱛᱟᱢᱵᱚᱞᱤ ᱢᱟᱦᱟᱡᱚᱱ ᱫᱚ ᱥᱟᱫᱚᱢ ᱨᱮ ᱫᱮᱡ ᱠᱟᱛᱮ ᱟᱨᱦᱚᱸ ᱜᱩᱯᱤ ᱴᱟᱺᱰᱤ ᱨᱮ ᱵᱟᱹᱡᱟᱹᱞ ᱮ ᱥᱮᱱ ᱧᱟᱯᱟᱢ ᱠᱮᱫᱮᱭᱟ ᱟᱨᱮ ᱢᱮᱛᱟᱫᱮᱭᱟ, "ᱚᱠᱚᱨᱭᱟ ᱵᱟᱹᱡᱟᱹᱞ, ᱫᱤᱱᱤ ᱩᱱᱤ ᱛᱚᱣᱟᱭ ᱜᱟᱹᱭ ᱫᱚ ᱤᱢᱟᱹᱧ ᱢᱮ᱾" ᱵᱟᱹᱡᱟᱹᱞ ᱫᱚᱭ ᱩᱫᱩᱜ ᱟᱭ ᱠᱟᱱᱟ, "ᱦᱮᱸ ᱢᱟᱦᱟᱡᱚᱱ, ᱫᱮᱞᱟ, ᱦᱟᱹᱱᱤ ᱦᱟᱸᱰᱮᱭᱮ ᱟᱹᱛᱤᱧ ᱠᱟᱱ, ᱫᱮᱞᱟ, ᱮᱢᱟᱢ ᱠᱟᱹᱱᱟᱹᱧ᱾" ᱟᱨ ᱚᱱᱠᱟ ᱚᱱᱠᱟᱛᱮ ᱜᱟᱹᱭ ᱩᱫᱩᱜ ᱩᱫᱩᱜ ᱚᱱᱟ ᱰᱩᱝᱨᱤ ᱥᱩᱨ ᱚᱠᱟ ᱴᱷᱮᱱ ᱛᱟᱨᱣᱟᱲᱮᱭᱮ ᱩᱠᱩ ᱟᱠᱟᱫ ᱛᱟᱦᱮᱸ ᱠᱟᱱ, ᱚᱱᱛᱮᱭᱮ ᱤᱫᱤ ᱠᱮᱫᱮᱭᱟ᱾ ᱠᱟᱛᱷᱟ ᱨᱚᱲ ᱨᱚᱲ ᱛᱮ ᱢᱟᱦᱟᱡᱚᱱ ᱛᱷᱚᱲᱟᱭ ᱞᱟᱦᱟ ᱚᱪᱚᱣᱟᱫᱮᱭᱟ ᱟᱨ ᱚᱱᱟ ᱠᱷᱚᱨᱞᱚᱝ ᱨᱮ ᱩᱠᱩ ᱫᱚᱦᱚ ᱟᱠᱟᱫ ᱛᱟᱨᱣᱟᱲᱤ ᱩᱰᱩᱠ ᱠᱟᱛᱮ ᱥᱟᱫᱚᱢ ᱨᱮ ᱫᱮᱡ ᱟᱠᱟᱱ ᱨᱩᱯ ᱥᱤᱝ ᱛᱟᱢᱵᱚᱞᱤ ᱢᱟᱦᱟᱡᱚᱱᱟᱜ ᱦᱚᱴᱚᱜ ᱜᱮᱭᱮ ᱦᱮᱞᱮᱡ ᱠᱩᱴᱨᱟᱹ ᱠᱮᱫ ᱛᱟᱭᱟ᱾ ᱟᱫᱚ ᱩᱱᱤᱭᱟᱜ ᱠᱩᱴᱨᱟᱹ ᱵᱚᱦᱚᱜ ᱪᱷᱩᱴᱭᱟᱹᱣ ᱠᱟᱛᱮ ᱵᱟᱹᱡᱟᱹᱞ ᱫᱚ ᱥᱟᱣᱞᱟ ᱰᱩᱝᱨᱤ ᱢᱩᱛᱱᱤ ᱨᱮ ᱫᱮᱡ ᱮᱱᱟ ᱟᱨ ᱟᱸᱴ ᱟᱲᱟᱝ ᱛᱮᱭ ᱦᱚᱦᱚ ᱠᱮᱫᱟ, "ᱛᱤᱦᱤᱧ ᱫᱚ ᱮᱠᱮᱱ ᱟᱹᱯᱩᱧ ᱢᱚᱛᱚᱣᱟᱜ ᱨᱤᱱ ᱫᱚ ᱵᱟᱝ, ᱱᱚᱣᱟ ᱟᱰᱮ ᱯᱟᱥᱮ ᱨᱮᱱ ᱥᱟᱱᱟᱢ ᱦᱚᱲᱟᱜ ᱠᱟᱨᱡᱟ ᱫᱚ ᱯᱷᱟᱨ ᱠᱟᱹᱴᱤ ᱮᱱᱟ, ᱢᱮᱛᱟᱜ ᱢᱮ ᱥᱚᱫ ᱮᱱᱟ᱾" ᱟᱫᱚ ᱤᱱᱟᱹ ᱛᱟᱭᱚᱢ ᱵᱟᱹᱡᱟᱹᱞ ᱫᱚ ᱚᱲᱟᱜ ᱛᱮ ᱵᱟᱝ ᱨᱩᱣᱟᱹᱲ ᱠᱟᱛᱮ ᱚᱱᱟ ᱰᱩᱝᱨᱤ ᱨᱮᱜᱮ ᱩᱠᱩ ᱨᱮᱭ ᱛᱟᱦᱮᱱᱟ᱾ ᱮᱠᱮᱱ ᱩᱱᱤᱭᱟᱜ ᱛᱤᱨᱭᱳ ᱜᱮ ᱜᱚᱴᱟ ᱵᱟᱹᱭᱦᱟᱹᱲ ᱟᱸᱡᱚᱢ ᱧᱟᱢᱚᱜᱼᱟ᱾ ᱱᱚᱛᱮ ᱨᱩᱯ ᱥᱤᱝ ᱛᱟᱢᱵᱚᱞᱤᱭᱟᱜ ᱵᱚᱦᱚᱜ ᱜᱮᱫ ᱢᱟᱹᱲᱤ ᱥᱟᱹᱨᱟᱹᱣᱱᱤ ᱵᱟᱡᱟᱨ ᱨᱮ ᱥᱟᱫᱚᱢ ᱫᱮᱭᱟ ᱨᱮ ᱪᱚᱜᱷᱮ ᱜᱮ ᱥᱮᱴᱮᱨ ᱞᱮᱱᱛᱮ ᱛᱷᱟᱱᱟ ᱯᱩᱞᱤᱥ ᱫᱚ ᱵᱟᱹᱡᱟᱹᱞ ᱠᱚ ᱥᱮᱸᱫᱽᱨᱟᱭᱮᱭᱟ, ᱢᱮᱱᱠᱷᱟᱱ ᱵᱟᱠᱚ ᱧᱟᱢᱮᱭᱟ᱾ ᱟᱫᱚ ᱯᱩᱞᱤᱥ ᱨᱮᱱ ᱵᱷᱤᱫᱤᱭᱟᱹ ᱫᱚ ᱠᱟᱞᱦᱟᱡᱚᱨ ᱟᱛᱳ ᱨᱮᱱ ᱜᱮ ᱚᱠᱚᱭ ᱠᱚ ᱥᱟᱶ ᱪᱚᱝ ᱢᱤᱥ ᱠᱟᱛᱮ ᱢᱤᱫᱴᱮᱱ ᱮᱱᱮᱡ ᱥᱮᱨᱮᱧ ᱟᱠᱷᱲᱟ ᱠᱚ ᱚᱨᱟᱢ ᱚᱪᱚ ᱠᱮᱫᱟ᱾ ᱵᱟᱹᱡᱟᱹᱞ ᱫᱚ ᱨᱩᱥᱤᱠᱟ ᱦᱚᱲ, ᱥᱟᱺᱜᱤᱧ ᱠᱷᱚᱱ ᱥᱮᱨᱮᱧ ᱵᱟᱱᱟᱢ ᱨᱮᱭᱟᱜ ᱥᱟᱰᱮ ᱟᱸᱡᱚᱢ ᱠᱟᱛᱮ ᱡᱤᱣᱤ ᱵᱟᱭ ᱴᱟᱨᱦᱟᱣ ᱫᱟᱲᱮ ᱞᱮᱫᱟ᱾ ᱥᱮᱱ ᱮᱱᱟᱭ ᱚᱱᱟ ᱟᱠᱷᱲᱟ ᱨᱮ᱾ ᱚᱸᱰᱮ ᱩᱱᱤ ᱫᱚ ᱚᱠᱚᱭ ᱟᱛᱳ ᱦᱚᱲ ᱦᱚᱸ ᱵᱟᱠᱚ ᱥᱟᱵ ᱚᱪᱚ ᱞᱮᱫᱮᱭᱟ, ᱢᱮᱱᱠᱷᱟᱱ ᱩᱱᱤᱭᱟᱜ ᱥᱚᱨᱚᱥ ᱛᱤᱨᱭᱳ ᱚᱨᱚᱝ ᱟᱨ ᱵᱟᱱᱟᱢ ᱨᱩ ᱛᱮ ᱯᱩᱞᱤᱥ ᱨᱮᱱ ᱵᱷᱤᱫᱤᱭᱟᱹ ᱫᱚᱠᱚ ᱱᱤᱴ ᱟᱱᱟ, ᱱᱩᱭ ᱠᱟᱱ ᱜᱮᱭᱟᱭ ᱵᱟᱹᱡᱟᱹᱞ ᱫᱚ, ᱟᱨ ᱠᱚ ᱥᱟᱵ ᱠᱮᱫᱮᱭᱟ᱾ ᱠᱟᱹᱦᱛᱩᱨ ᱨᱮ ᱢᱮᱱᱟᱜᱼᱟ, ᱥᱮᱨᱮᱧ ᱦᱚᱸᱠᱚ ᱥᱮᱨᱮᱧᱟ, ᱛᱤ ᱨᱮ ᱦᱟᱹᱲᱤ ᱟᱨ ᱡᱟᱸᱜᱟ ᱨᱮ ᱵᱤᱲᱤ ᱦᱩᱨᱟᱹᱲ ᱠᱟᱛᱮ ᱥᱤᱠᱲᱤ ᱛᱮ ᱛᱚᱞ ᱵᱟᱹᱡᱟᱹᱞ ᱛᱤᱱᱨᱮ ᱥᱤᱦᱲᱤ ᱡᱮᱦᱮᱞ ᱛᱮᱠᱚ ᱤᱫᱤᱭᱮᱫᱮ ᱛᱟᱦᱮᱱᱟ, ᱩᱱ ᱨᱮᱦᱚᱸ ᱜᱚᱴᱟ ᱦᱚᱨ ᱩᱱᱤ ᱫᱚ ᱵᱤᱱ ᱢᱤᱨᱞᱩᱝ ᱛᱤᱨᱭᱳ ᱜᱮᱭ ᱚᱨᱚᱝ ᱤᱫᱤ ᱞᱮᱫᱟ᱾ ᱥᱤᱦᱲᱤ ᱠᱳᱨᱴ ᱨᱮ ᱵᱟᱹᱡᱟᱹᱞᱟᱜ ᱵᱤᱪᱟᱹᱨ ᱦᱩᱭᱱᱟ ᱟᱨ ᱨᱩᱯ ᱥᱤᱝ ᱛᱟᱢᱵᱚᱞᱤ ᱢᱟᱦᱟᱡᱚᱱ ᱜᱚᱡᱮ ᱩᱯᱟᱹᱭ ᱛᱮ ᱵᱟᱹᱡᱟᱹᱞᱟᱜ ᱫᱚ ᱯᱟᱹᱥᱤ ᱨᱮᱭᱟᱜ ᱥᱟᱹᱡᱟᱹᱭ ᱠᱚ ᱦᱩᱠᱩᱢ ᱠᱮᱫᱟ᱾ ᱤᱱᱟᱹ ᱛᱟᱭᱚᱢ ᱴᱷᱤᱠ ᱪᱮᱫ ᱦᱩᱭ ᱞᱮᱱᱟ, ᱚᱱᱟ ᱫᱚ ᱟᱹᱰᱤ ᱵᱟᱝ ᱯᱩᱥᱴᱟᱹᱣᱟ᱾ ᱢᱮᱱ ᱟᱠᱚ, ᱟᱡᱟᱜ ᱯᱟᱹᱥᱤ ᱫᱤᱱ ᱟᱹᱣᱨᱤ ᱥᱮᱴᱮᱨᱚᱜ ᱦᱟᱹᱵᱤᱡ ᱵᱟᱹᱡᱟᱹᱞ ᱫᱚ ᱟᱹᱰᱤ ᱠᱷᱟᱨᱥᱟᱞᱟ ᱜᱮ ᱛᱟᱦᱮᱱ ᱠᱟᱱ ᱛᱟᱦᱮᱸ ᱠᱟᱱᱟ ᱟᱨ ᱡᱮᱦᱮᱞ ᱨᱮᱜᱮ ᱫᱤᱱᱢᱟᱱ ᱥᱚᱸᱜᱮ ᱛᱚᱨᱟ ᱞᱮᱫ ᱮ ᱛᱤᱨᱭᱳ ᱛᱟᱭ ᱫᱚ ᱧᱚᱦᱚᱲ ᱧᱚᱦᱚᱲᱮ ᱚᱨᱚᱝᱟ᱾ ᱚᱱᱟ ᱛᱤᱨᱭᱳ ᱨᱮᱭᱟᱜ ᱞᱤᱴᱷᱩᱨ ᱟᱲᱟᱝ ᱛᱮ ᱮᱴᱟᱜ ᱠᱟᱹᱭᱫᱤ ᱠᱚ, ᱡᱮᱦᱮᱞ ᱨᱮᱱ ᱯᱩᱞᱤᱥ ᱠᱚ ᱟᱨ ᱥᱮ ᱡᱮᱞᱟᱨ ᱥᱟᱦᱮᱵᱽ ᱨᱮᱱ ᱚᱲᱟᱜ ᱦᱚᱲ ᱟᱨ ᱩᱱᱤ ᱨᱮᱱ ᱦᱚᱯᱚᱱ ᱮᱨᱟ ᱦᱟᱹᱵᱤᱡ ᱠᱟᱛᱷᱟᱭ ᱠᱚ ᱢᱩᱦᱱᱤ ᱞᱮᱱᱟ ᱟᱨ ᱠᱚ ᱢᱮᱱᱟ, ᱟᱡ ᱨᱮᱱ ᱦᱚᱯᱚᱱ ᱮᱨᱟ ᱠᱚᱣᱟᱜ ᱦᱩᱲᱥᱟᱹ ᱛᱮ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱥᱚᱨᱠᱟᱨ ᱵᱟᱦᱟᱫᱩᱨ ᱴᱷᱮᱱ ᱵᱟᱹᱡᱟᱹᱞ ᱞᱟᱹᱜᱤᱫ ᱥᱚ ᱟᱨ ᱡᱤᱫ ᱛᱮ ᱦᱟᱹᱠᱩ ᱯᱷᱟᱨᱮ ᱠᱟᱹᱢᱤ ᱠᱷᱚᱱᱮ ᱡᱤᱨᱟᱹᱣ ᱮᱱᱛᱮ ᱟᱠᱚ ᱛᱩᱞᱩᱡ ᱵᱟᱹᱡᱟᱹᱞ ᱦᱚᱸ ᱵᱤᱞᱟᱹᱛ ᱫᱤᱥᱚᱢ ᱛᱮᱭ ᱤᱫᱤ ᱛᱚᱨᱟ ᱠᱮᱫᱮᱭᱟ᱾ ᱠᱷᱟᱹᱴᱤ ᱥᱟᱹᱦᱤᱡ ᱠᱟᱛᱷᱟ ᱫᱚ ᱵᱟᱝ ᱵᱟᱰᱟᱭᱚᱜ ᱠᱟᱱᱟ᱾ ᱮᱱᱛᱮ ᱥᱤᱦᱲᱤ ᱠᱳᱨᱴ ᱟᱨ ᱡᱮᱦᱮᱞ ᱨᱮᱭᱟᱜ ᱩᱱ ᱚᱠᱛᱮ ᱫᱚᱥᱛᱟᱵᱮᱡᱽ ᱠᱚ ᱡᱚᱛᱚ ᱧᱟᱢᱚᱜ ᱠᱟᱱ ᱨᱮᱦᱚᱸ, ᱚᱱᱟ ᱠᱚᱨᱮ ᱵᱟᱹᱡᱟᱹᱞ ᱥᱚᱨᱮᱱ ᱧᱩᱛᱩᱢᱟᱱ ᱡᱟᱦᱟᱸᱭ ᱠᱟᱹᱭᱫᱤᱭᱟᱜ ᱠᱟᱜᱚᱡᱽ ᱫᱚ ᱦᱟᱦᱟᱲᱟ ᱜᱮ ᱟᱫ ᱜᱮᱭᱟ᱾ ᱟᱫᱚᱢ ᱠᱚᱫᱚ ᱠᱚ ᱢᱮᱱᱟ, ᱟᱡ ᱥᱟᱶᱛᱮ ᱵᱟᱹᱡᱟᱹᱞ ᱟᱠᱚ ᱫᱤᱥᱚᱢᱮ ᱤᱫᱤ ᱛᱚᱨᱟ ᱠᱮᱫᱮ ᱠᱷᱟᱹᱛᱤᱨ ᱜᱮ ᱩᱱᱤ ᱤᱝᱨᱮᱡᱽ ᱡᱮᱞᱟᱨ ᱥᱟᱦᱮᱵᱽ ᱫᱚ ᱚᱱᱟ ᱠᱚ ᱠᱟᱜᱚᱡᱽ ᱫᱚᱭᱮ ᱚᱠᱟ ᱞᱮᱠᱟ ᱠᱮᱫ ᱪᱚᱝ᱾ ᱟᱫᱚ ᱡᱟᱦᱟᱸ ᱫᱚ ᱡᱟᱦᱟᱸ ᱜᱮ, ᱛᱮᱦᱮᱧ ᱦᱚᱸ ᱦᱚᱲ ᱠᱚᱣᱟᱜ ᱠᱟᱛᱷᱟ ᱨᱮ, ᱠᱟᱹᱦᱱᱤ ᱨᱮ, ᱥᱟᱱᱛᱟᱞ ᱦᱩᱞ ᱵᱟᱵᱚᱛ ᱩᱱᱠᱩᱣᱟᱜ ᱥᱮᱨᱮᱧ ᱫᱩᱨᱟᱹᱝ ᱠᱚᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱫᱚ ᱡᱤᱣᱮᱫ ᱜᱮ ᱢᱮᱱᱟᱭᱟ᱾ ᱟᱨ ᱥᱟᱱᱟᱢ ᱞᱮᱠᱟᱱ ᱨᱤᱰᱟᱹ, ᱨᱚᱰᱚᱡ, ᱠᱚᱪᱞᱚᱱ ᱟᱨ ᱱᱟᱦᱟᱪᱟᱨ ᱠᱚ ᱵᱤᱨᱩᱫᱽ ᱛᱤᱸᱜᱩ ᱠᱮᱴᱮᱡᱚᱜ ᱞᱟᱹᱜᱤᱫ ᱱᱮᱛᱟᱨ ᱯᱤᱲᱦᱤ ᱨᱮᱱ ᱡᱩᱣᱟᱹᱱ ᱠᱚ ᱦᱚᱸᱭ ᱩᱥᱠᱩᱨ ᱤᱫᱤᱭᱮᱫ ᱠᱚᱣᱟ᱾ ᱛᱮᱦᱮᱧ ᱟᱡᱟᱫᱤ ᱠᱟ ᱚᱢᱨᱤᱛ ᱢᱚᱦᱳᱛᱥᱚᱵ ᱨᱮᱭᱟᱜ ᱚᱯᱥᱚᱨ ᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱥᱟᱭ ᱥᱟᱭ ᱡᱚᱦᱟᱨ ᱵᱚ ᱪᱟᱞᱟᱭ ᱠᱟᱱᱟ᱾ ᱟᱸᱡᱚᱢ ᱠᱮᱫ ᱛᱟᱵᱚᱱᱟᱯᱮ ᱯᱷᱩᱱᱩᱨᱜᱟᱹᱞ ᱟᱲᱟᱝ, ᱥᱟᱱᱛᱟᱲ ᱦᱩᱞ ᱨᱮ ᱵᱟᱹᱡᱟᱹᱞ, ᱞᱟᱹᱭ ᱠᱮᱫᱟᱭ ᱛᱚᱱᱚᱞ ᱢᱩᱨᱢᱩ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱥᱟᱱᱟᱢ ᱫᱤᱥᱚᱢ ᱦᱚᱲ ᱠᱚ ᱴᱤᱠᱟᱹ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ 35,000 ᱠᱳᱴᱤ ᱴᱟᱠᱟ ᱮᱢᱚᱜ ᱞᱟᱹᱜᱤᱫ ᱛᱮᱭ ᱞᱟᱹᱭ ᱥᱟᱰᱮ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ, ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱽ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱧᱩᱢᱟᱱᱟᱜ ᱫᱟᱸᱥᱟᱭ ᱥᱟᱸᱫᱮᱥ, ᱠᱟᱸᱥ ᱯᱤᱛᱚᱞ ᱠᱟᱸᱥᱟ ᱨᱟᱣᱟᱜ ᱠᱟᱱ᱾ ᱥᱟᱯᱲᱟᱣ ᱨᱮᱫᱚ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱚᱱᱤᱞ ᱢᱟᱱᱰᱤᱭᱟ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱚᱱᱤᱞ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾